ᱡᱤᱱᱫᱟᱵᱟᱫ, ᱡᱤᱱᱫᱟᱵᱟᱫ᱾ ᱜᱟᱹᱪᱷᱤ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱟᱹᱪᱷᱤ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ जीतेगा भाई जीतेगा। रविन हेम्ब्रम जीतेगा। जीतेगा भाई जीतेगा। रविन हेम्ब्रम जीतेगा। अरे जीतिए, जीतिए, हम लीजिए, लीजिए, चाचा, लीजिए। एकदम 13 नंबर। ᱜᱟᱹᱪᱷᱤ ᱪᱷᱟᱯᱟ ᱚᱠᱚᱭᱟᱜ? ᱟᱵᱚᱣᱟᱜ, ᱟᱵᱚᱣᱟᱜ᱾ ᱜᱟᱹᱪᱷᱤ ᱪᱷᱟᱯᱟ ᱚᱠᱚᱭᱟᱜ? ᱟᱵᱚᱣᱟᱜ, ᱟᱵᱚᱣᱟᱜ᱾ ᱜᱤᱰᱤ ᱯᱮ ᱦᱳ, ᱜᱤᱰᱤ ᱯᱮ᱾ ᱜᱟᱹᱪᱷᱤ ᱪᱷᱟᱯᱟ ᱨᱮ᱾ ᱜᱤᱰᱤ ᱯᱮ ᱦᱳ, ᱜᱤᱰᱤ ᱯᱮ᱾ ᱜᱟᱹᱪᱷᱤ ᱪᱷᱟᱯᱟ ᱨᱮ᱾ ᱨᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱟᱹᱪᱷᱤ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱟᱹᱪᱷᱤ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ जीतेगा भाई जीतेगा। रविन हेम्ब्रम जीतेगा। जीतेगा भाई जीतेगा। रविन हेम्ब्रम जीतेगा। ᱵᱷᱳᱴ ᱮᱢᱟᱭ ᱯᱮ᱾ ᱟᱨ ᱢᱤᱢᱤᱫᱴᱮᱡ ᱱᱩᱭᱟᱜ ᱠᱟᱹᱢᱤ ᱧᱮᱞ ᱛᱟᱭ ᱯᱮ ᱡᱮ ᱵᱟᱹᱲᱤᱭᱟᱹ ᱵᱤᱫᱷᱟᱱ ᱥᱚᱵᱷᱟ ᱨᱮ ᱛᱤᱱᱟᱹᱜ ᱠᱟᱹᱢᱤ ᱠᱟᱫᱟ ᱢᱮᱱᱛᱮ᱾ ᱟᱨ ᱱᱤᱛ 1932 ᱨᱮ ᱠᱷᱟᱛᱤᱭᱟᱱ ᱨᱮᱦᱚᱸ ᱱᱩᱭ ᱠᱟᱱ ᱜᱮᱭᱟᱭ, ᱮᱴᱟᱜ ᱱᱮᱛᱟ ᱫᱚᱠᱚ ᱵᱟᱝ ᱠᱟᱱᱟ᱾ ᱵᱤᱫᱷᱟᱱ ᱥᱚᱵᱷᱟ ᱨᱮᱦᱚᱸ ᱱᱩᱭ ᱛᱤᱱᱟᱹᱜ ᱨᱚᱲ ᱠᱟᱫᱟ ᱦᱚᱲ ᱦᱚᱯᱚᱱ ᱞᱟᱹᱜᱤᱫ, ᱮᱴᱟᱜ ᱠᱚᱫᱚ ᱢᱤᱫᱴᱮᱡ ᱱᱮᱛᱟ ᱱᱚᱰᱮ ᱨᱚᱲ ᱞᱟᱹᱜᱤᱫ ᱫᱚ ᱵᱟᱹᱱᱩᱜ ᱠᱚᱣᱟ᱾ ᱡᱮᱭᱥᱮ ᱥᱴᱮᱯᱷᱟᱱ ᱱᱚᱰᱮ ᱢᱮᱱᱟᱭᱟ, ᱢᱮᱱᱠᱷᱟᱱ ᱩᱱᱤ ᱫᱚ ᱦᱚᱲ ᱦᱚᱯᱚᱱ ᱞᱟᱹᱜᱤᱫ ᱫᱟᱭᱟ ᱵᱟᱹᱱᱩᱜ ᱛᱟᱭᱟ᱾ ᱟᱨ ᱤᱧ ᱟᱯᱮ ᱴᱷᱮᱱ ᱤᱧ ᱱᱮᱦᱚᱨᱚᱜ ᱠᱟᱱᱟ, ᱵᱚᱭᱦᱟ, ᱛᱤᱱᱟᱹᱜ ᱱᱚᱣᱟ ᱦᱟᱹᱴᱭᱟᱹ ᱨᱮ ᱯᱮ ᱦᱮᱡ ᱠᱟᱱᱟ, ᱟᱵᱚᱣᱟᱜ ᱛᱤᱱᱟᱹᱜ ᱫᱤᱱ ᱟᱵᱚᱣᱟᱜ ᱵᱚ ᱛᱟᱦᱮᱱᱟ, ᱚᱱᱟ ᱤᱭᱟᱹᱛᱮ ᱵᱚᱫᱚᱞ ᱫᱚ ᱢᱤᱫ ᱫᱚᱢ ᱞᱮᱠ ᱠᱟᱱ ᱜᱮᱭᱟ᱾ ᱚᱱᱟ ᱤᱭᱟᱹᱛᱮ ᱛᱮᱦᱮᱧ ᱨᱟᱡᱽᱢᱚᱦᱚᱞ ᱩᱢᱤᱫᱣᱟᱨ ᱟᱵᱚᱨᱮᱱ ᱭᱩᱣᱟ ᱠᱟᱨᱢᱟᱴ ᱚᱠᱚᱭ ᱫᱚ ᱨᱚᱵᱤᱱ ᱦᱮᱢᱵᱨᱚᱢ ᱢᱤᱫ ᱫᱚᱢ ᱵᱟᱭ ᱦᱟᱨᱟᱣ ᱞᱟᱜᱟᱣ ᱠᱟᱱᱟ᱾ ᱟᱨ ᱱᱤᱭᱟᱹ ᱫᱚᱢ ᱞᱳᱠᱥᱚᱵᱷᱟ ᱠᱷᱚᱱ ᱟᱵᱚ ᱵᱚᱱ ᱡᱤᱛᱟᱹᱣᱮᱭᱟ, ᱡᱮᱢᱚᱱ ᱱᱚᱰᱮ ᱠᱷᱚᱱ ᱫᱤᱞᱞᱤ ᱵᱚᱱ ᱠᱩᱞᱮ, ᱡᱮᱢᱚᱱ ᱢᱚᱡᱽ ᱵᱤᱠᱟᱥ ᱮ ᱠᱟᱹᱢᱤ ᱫᱟᱲᱮᱭᱟᱜᱼᱟ᱾ ᱱᱚᱰᱮ ᱨᱳᱰ ᱵᱟᱹᱱᱩᱜᱼᱟ, ᱥᱚᱲᱚᱠ ᱵᱟᱹᱱᱩᱜᱼᱟ, ᱯᱤᱥᱤᱥᱤ ᱵᱟᱹᱱᱩᱜᱼᱟ, ᱜᱟᱰᱣᱟᱞ ᱵᱟᱹᱱᱩᱜᱼᱟ, ᱟᱭᱢᱟ ᱨᱮᱱᱟᱜ ᱥᱚᱢᱚᱥᱭᱟ ᱢᱮᱱᱟᱜᱼᱟ᱾ ᱢᱮᱱᱠᱷᱟᱱ ᱵᱤᱡᱚᱭ ᱦᱟᱸᱥᱫᱟ ᱫᱚ ᱰᱟᱹᱨᱤ, ᱩᱱᱤ ᱫᱚ ᱦᱚᱲ ᱛᱮᱦᱚᱸ ᱢᱚᱡᱽ ᱛᱮ ᱵᱟᱭ ᱵᱟᱲᱟᱭᱟ, ᱟᱹᱰᱤ ᱢᱟᱨᱟᱝ ᱴᱷᱤᱠᱟᱹᱫᱟᱨ ᱠᱟᱱᱟᱭ᱾ ABC company ᱢᱮᱱᱟᱜ ᱛᱟᱭᱟ, ᱟᱭᱢᱟ ᱡᱟᱭᱜᱟ ᱨᱮ ᱱᱚᱰᱮ ᱦᱚᱸ ᱪᱟᱞᱟᱜ ᱠᱟᱱ ᱛᱟᱭᱟ ᱨᱳᱰ᱾ ᱟᱨ ᱱᱩᱭ ᱴᱷᱮᱡ ᱫᱚ ᱵᱟᱝ ᱫᱚ ᱯᱮᱴᱨᱳᱞ ᱯᱟᱢᱯ ᱢᱮᱱᱟᱜ, ᱵᱟᱝ ᱫᱚ ᱰᱟᱢᱯᱟᱨ ᱢᱮᱱᱟᱜ ᱛᱟᱭ, ᱵᱟᱝ ᱫᱚ ᱡᱟᱦᱟᱱᱟᱜ ᱵᱤᱡᱽᱱᱮᱥ ᱢᱮᱱᱟᱜ ᱛᱟᱭ᱾ ᱟᱵᱚ ᱞᱮᱠᱟ ᱥᱤᱢᱯᱩᱞ ᱦᱚᱲ ᱠᱟᱱᱟᱭ᱾ ᱟᱫᱚ ᱵᱚᱭᱦᱟ, ᱤᱧ ᱡᱟᱹᱥᱛᱤ ᱵᱟᱹᱧ ᱢᱮᱱᱟ, ᱱᱤᱭᱟᱹ ᱢᱮᱱ ᱠᱟᱛᱮ ᱤᱧ ᱢᱩᱪᱟᱹᱫᱟ᱾ ᱡᱚᱭ ᱦᱤᱱᱫ, ᱡᱚᱭ ᱡᱟᱱᱟᱢ ᱫᱤᱥᱚᱢ, ᱡᱚᱭ ᱡᱚᱦᱟᱨ᱾ ᱱᱚᱣᱟ ᱨᱚᱛᱚᱱᱯᱩᱨ ᱢᱚᱣᱡᱟ ᱨᱮᱱ ᱢᱟᱹᱡᱷᱤ ᱵᱟᱵᱟ, ᱢᱟᱹᱡᱷᱤ ᱜᱚᱜᱚ, ᱥᱟᱶᱛᱮ ᱡᱚᱛᱚ ᱥᱚᱢᱢᱟᱱᱤᱛ ᱯᱚᱫᱟᱫᱷᱤᱠᱟᱨᱤ ᱠᱚ, ᱱᱚᱰᱮ ᱡᱟᱨᱣᱟ ᱟᱠᱟᱱ ᱨᱚᱛᱚᱱᱯᱩᱨ ᱦᱟᱹᱴᱤᱭᱟᱹ ᱨᱮ ᱟᱭᱢᱟ ᱯᱚᱧᱪᱟᱭᱮᱛ ᱠᱚ ᱥᱮᱴᱮᱨ ᱟᱠᱟᱱ ᱜᱚᱜᱚ ᱠᱚ, ᱵᱟᱵᱟ ᱠᱚ, ᱵᱚᱭᱦᱟ ᱢᱤᱥᱨᱟ ᱠᱚ, ᱥᱚᱸᱜᱮ ᱛᱮ ᱱᱤᱨᱫᱚᱞᱤ ᱯᱨᱚᱛᱭᱟᱥᱤ ᱨᱚᱵᱤᱱ ᱦᱮᱢᱵᱨᱚᱢ ᱥᱟᱦᱮᱵ ᱨᱮᱱ ᱥᱚᱠᱨᱤᱭᱚ ᱦᱩᱞᱜᱟᱹᱨᱤᱭᱟᱹ ᱥᱚᱢᱚᱨᱛᱷᱚᱠ ᱠᱚ ᱡᱚᱛᱚ ᱠᱚ ᱤᱧ ᱥᱮᱫ ᱠᱷᱚᱱ ᱵᱷᱟᱹᱴᱤᱭᱟᱱᱤ ᱡᱚᱦᱟᱨ᱾ ᱛᱮᱦᱮᱧ ᱱᱚᱣᱟ ᱦᱟᱹᱴᱤᱭᱟᱹ ᱯᱟᱹᱦᱤᱞ ᱫᱷᱚᱢ ᱟᱫᱚ ᱟᱹᱰᱤ ᱨᱟᱹᱥᱠᱟᱹ ᱟᱨ ᱜᱚᱨᱵ ᱤᱧ ᱵᱩᱡᱷᱟᱹᱣ ᱮᱫᱟ ᱡᱮ ᱢᱚᱦᱮᱥᱯᱩᱨ ᱞᱮᱠᱟᱱ ᱵᱤᱫᱷᱟᱱ ᱥᱚᱵᱷᱟ ᱠᱷᱮᱛᱨᱚ ᱠᱷᱚᱱ ᱦᱚᱸ ᱟᱵᱚᱣᱟᱜ ᱢᱤᱢᱤᱫ ᱜᱚᱴᱮᱡ ᱯᱚᱧᱪᱟᱭᱮᱛ ᱟᱨ ᱯᱨᱚᱠᱷᱚᱸᱰ ᱱᱮᱛᱟ ᱵᱮᱱᱟᱜ ᱠᱟᱱ ᱛᱟᱵᱚᱱᱟ᱾ ᱛᱮᱦᱮᱧ ᱡᱷᱟᱲᱠᱷᱚᱸᱰ ᱨᱮᱭᱟᱜ ᱡᱚᱛᱚ ᱠᱷᱚᱱ ᱞᱟᱹᱴᱩ ᱯᱟᱨᱴᱤ ᱵᱮᱱᱟᱣ ᱠᱟᱱᱟ ᱟᱜᱼᱥᱟᱨ ᱪᱷᱟᱯᱟ ᱧᱩᱛᱩᱢ ᱛᱮ᱾ ᱪᱮᱫ ᱞᱮᱠᱟ ᱢᱚᱦᱮᱥᱯᱩᱨ ᱵᱚᱱ ᱡᱤᱛᱟᱹᱣ ᱠᱟᱱ, ᱵᱳᱨᱤᱭᱳ ᱵᱚᱱ ᱡᱤᱛᱟᱹᱣ ᱠᱟᱱ, ᱵᱟᱨᱦᱮᱴ ᱵᱚᱱ ᱡᱤᱛᱟᱹᱣ ᱠᱟᱱ, ᱯᱩᱨᱮ ᱡᱷᱟᱲᱠᱷᱚᱸᱰ ᱨᱮ 30 ᱴᱤ ᱵᱤᱫᱷᱟᱭᱚᱠ ᱵᱚᱱ ᱡᱤᱛᱟᱹᱣ ᱠᱟᱱᱟ᱾ ᱟᱨ ᱯᱩᱨᱮ ᱟᱥᱟ ᱟᱨ ᱩᱢᱢᱤᱫ ᱠᱮ ᱥᱟᱛᱷ 2019 ᱪᱩᱱᱟᱣ ᱨᱮ ᱚᱠᱟ ᱠᱚ ᱠᱟᱛᱷᱟ ᱵᱚᱱ ᱫᱚᱦᱚ ᱞᱮᱫᱟ, ᱫᱤᱥᱚᱢ ᱦᱚᱲ ᱵᱚᱱ ᱞᱟᱹᱭᱟᱫ ᱠᱚ ᱛᱟᱦᱮᱱᱟ, ᱟᱜᱟᱨ ᱡᱷᱟᱲᱠᱷᱚᱸᱰ ᱨᱮᱭᱟᱜ ᱡᱚᱛᱚ ᱠᱷᱚᱱ ᱞᱟᱹᱴᱩ ᱠᱩᱨᱥᱤ ᱨᱮ ᱟᱵᱚᱣᱟᱜ ᱦᱚᱠ ᱚᱫᱷᱤᱠᱟᱨ ᱦᱩᱭ ᱞᱮᱱᱠᱷᱟᱱ ᱱᱚᱣᱟ ᱱᱚᱣᱟ ᱠᱚ ᱵᱚᱱ ᱠᱟᱹᱢᱤᱭᱟ᱾ ᱚᱱᱟ ᱱᱚᱣᱟ ᱱᱚᱣᱟ ᱠᱚ ᱠᱟᱹᱢᱤ ᱫᱚ ᱠᱟᱱᱟ ᱱᱚᱰᱮᱱᱟᱜ ST act ᱥᱚᱠᱛᱤ ᱛᱮ ᱞᱟᱹᱜᱩᱭ ᱨᱮᱭᱟᱜ, ᱱᱚᱰᱮᱱᱟᱜ ᱥᱛᱷᱟᱱᱤᱭᱚᱛᱟ ᱱᱤᱛᱤ, ᱛᱤᱥᱨᱟ ᱜᱨᱮᱰ ᱟᱨ ᱪੌᱛᱷᱟ ᱜᱨᱮᱰ ᱨᱮᱭᱟᱜ ᱱᱚᱠᱨᱤ ᱡᱮᱢᱚᱱ ᱱᱚᱰᱮᱱ ᱠᱚ ᱦᱚᱲ ᱠᱚ ᱧᱟᱢ, ᱡᱷᱟᱲᱠᱷᱚᱸᱰ ᱨᱮᱱ ᱟᱹᱫᱤᱵᱟᱹᱥᱤ, ᱢᱩᱞᱵᱟᱥᱤ, ᱫᱚᱞᱤᱛ, ᱱᱚᱰᱮᱱ ᱠᱚ ᱟᱞᱯᱥᱚᱝᱠᱷᱭᱟᱠ ᱢᱩᱥᱞᱤᱢ, ᱟᱞᱯᱥᱚᱝᱠᱷᱭᱟᱠ ᱠᱷᱨᱤᱥᱪᱟᱱ, ᱡᱮᱢᱚᱱ ᱡᱷᱟᱲᱠᱷᱚᱸᱰᱤ ᱦᱚᱲ ᱜᱮᱠᱚ ᱧᱟᱢ ᱱᱚᱣᱟ ᱚᱫᱷᱤᱠᱟᱨ ᱟᱵᱚ ᱱᱚᱰᱮᱱᱟᱜ ᱯᱤ ᱯᱮᱥᱟ ᱠᱟᱹᱱᱩᱱ, ᱡᱚᱵᱚᱨᱡᱚᱥᱛᱤ ᱯᱚᱧᱪᱟᱭᱮᱛ ᱪᱩᱱᱟᱣ ᱠᱚ ᱴᱷᱚᱠᱟᱣ ᱠᱟᱱ ᱵᱚᱱᱟ᱾ ᱟᱭᱢᱟ ᱫᱤᱱ ᱵᱤᱡᱮᱯᱤ ᱥᱚᱨᱠᱟᱨ ᱠᱚ ᱪᱟᱞᱟᱣ ᱵᱟᱱᱟᱣ ᱠᱮᱫ, ᱢᱮᱱᱠᱷᱟᱱ ᱩᱢᱤᱫ ᱛᱟᱦᱮᱸ ᱠᱟᱱᱟ ᱱᱤᱛᱚᱜ 4 ᱥᱟᱞ ᱟᱵᱚᱣᱟᱜ ᱡᱷᱟᱲᱠᱷᱚᱸᱰ ᱢᱩᱠᱛᱤ ᱢᱳᱨᱪᱟ ᱧᱩᱛᱩᱢ ᱛᱮ ᱥᱚᱨᱠᱟᱨ ᱢᱮᱱᱟᱜ᱾ ᱛᱟᱠᱞᱤᱯ ᱟᱨ ᱫᱩᱠ ᱟᱹᱭᱠᱟᱹᱜ ᱠᱟᱱᱟ, ᱛᱮᱦᱮᱧ ᱦᱮᱢᱚᱱᱛ ᱥᱚᱨᱮᱱ ᱡᱮᱞ ᱨᱮ ᱢᱮᱱᱟᱭᱟ, ᱩᱱᱤᱭᱟᱜ ᱵᱤᱨᱳᱫᱷ ᱨᱚᱲ ᱵᱷᱤᱛᱨᱤ ᱢᱚᱱᱮ ᱠᱷᱚᱱ ᱛᱟᱠᱞᱤᱯ ᱟᱹᱭᱠᱟᱹᱜ ᱠᱟᱱᱟ, ᱢᱮᱱᱠᱷᱟᱱ ᱥᱟᱹᱨᱤ ᱨᱚᱲ ᱦᱩᱭᱩᱜᱼᱟ᱾ ᱛᱮᱦᱮᱧ ᱦᱮᱢᱚᱱᱛ ᱥᱚᱨᱮᱱ ᱡᱮᱞ ᱮ ᱪᱟᱞᱟᱣᱱᱟ, ᱢᱩᱠᱷᱭᱚᱢᱚᱱᱛᱨᱤ ᱛᱟᱦᱮᱱ ᱛᱩᱞᱩᱡ ᱩᱱᱤ ᱨᱮᱱ ᱵᱤᱫᱷᱟᱭᱚᱠ ᱯᱨᱚᱛᱤᱱᱤᱫᱷᱤ ᱩᱱᱤ ᱦᱚᱸ 2 ᱥᱟᱞ ᱠᱷᱚᱱ ᱡᱮᱞ ᱨᱮ ᱢᱮᱱᱟᱭᱟ᱾ ᱯᱚᱝᱠᱚᱡ ᱢᱤᱥᱨᱟ ᱧᱩᱛᱩᱢ ᱛᱟᱯᱮ ᱯᱮ ᱵᱟᱲᱟᱭ, ᱚᱠᱚᱭ ᱫᱚ ᱱᱚᱣᱟ ᱮᱞᱟᱠᱟ ᱠᱷᱚᱱ ᱫᱷᱤᱨᱤ ᱨᱮᱭᱟᱜ ᱯᱚᱭᱥᱟ, ᱜᱤᱛᱤᱞ ᱨᱮᱭᱟᱜ ᱯᱚᱭᱥᱟ, ᱠᱚᱭᱞᱟ ᱨᱮᱭᱟᱜ ᱯᱚᱭᱥᱟ, ᱜᱟᱹᱭ ᱠᱚ, ᱢᱟᱞ ᱠᱚ, ᱰᱟᱝᱨᱟ ᱠᱚ ᱤᱫᱤᱭᱮᱫ ᱠᱚ ᱵᱟᱦᱨᱮ ᱫᱤᱥᱚᱢ, ᱚᱱᱟ ᱨᱮᱭᱟᱜ ᱯᱚᱭᱥᱟ ᱱᱚᱣᱟ ᱠᱟᱞᱮᱠᱥᱚᱱ ᱨᱮ ᱛᱟᱦᱮᱸ ᱠᱟᱱᱟ᱾ ᱱᱚᱣᱟ ᱠᱚ ᱠᱟᱛᱷᱟ ᱦᱮᱢᱚᱱᱛ ᱥᱚᱨᱮᱱ ᱥᱟᱦᱮᱵ ᱫᱚᱭ ᱞᱟᱹᱭ ᱤᱫᱤ ᱛᱟᱦᱮᱱᱟ, ᱟᱫᱚ ᱦᱮᱢᱚᱱᱛ ᱥᱟᱦᱮᱵ ᱞᱟᱦᱟ ᱨᱮᱜᱮ ᱞᱟᱹᱭ ᱤᱫᱤ ᱛᱟᱦᱮᱱᱟ ᱡᱮ ᱟᱢ ᱨᱮᱱ ᱦᱚᱲ ᱟᱢ ᱧᱮᱞ ᱴᱷᱤᱠ ᱠᱚᱢ, ᱟᱢ ᱠᱚ ᱵᱚᱫᱱᱟᱢᱮᱫ ᱢᱮᱭᱟ, ᱟᱵᱚᱣᱟᱜ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱠᱚ ᱵᱚᱫᱱᱟᱢᱮᱫ ᱠᱟᱱᱟ᱾ ᱢᱮᱱᱠᱷᱟᱱ ᱮ ᱱᱚᱡᱚᱨ ᱟᱱᱫᱟᱡ ᱠᱮᱫᱮᱭᱟ ᱟᱨ ᱛᱮᱦᱮᱧ ᱚᱱᱟ ᱨᱮᱭᱟᱜ ᱯᱚᱨᱤᱱᱟᱢ ᱡᱮᱞ ᱨᱮ ᱵᱚᱞᱚᱜ ᱦᱩᱭ ᱠᱟᱱ ᱛᱟᱭᱟ ᱦᱮᱢᱚᱱᱛ ᱥᱚᱨᱮᱱ ᱥᱟᱦᱮᱵ᱾ ᱟᱫᱚ ᱱᱚᱣᱟ ᱠᱚ ᱠᱟᱛᱷᱟ ᱫᱤᱥᱟᱹ ᱨᱩᱣᱟᱹᱲᱟᱭ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱱᱩᱭ ᱫᱚ ᱯᱟᱨᱴᱤ ᱵᱤᱨᱳᱫᱷᱤ, ᱥᱚᱨᱠᱟᱨ ᱵᱤᱨᱳᱫᱷᱤ ᱠᱚ ᱢᱮᱛᱟᱭ ᱠᱟᱱ ᱛᱟᱦᱮᱸ ᱠᱟᱱᱟ᱾ ᱟᱨ ᱱᱚᱰᱮᱱᱤᱡ ᱮᱢᱯᱤ 10 ᱥᱟᱞ ᱵᱚᱱ ᱵᱮᱱᱟᱣ ᱠᱮᱫᱮ, ᱮᱴᱟᱜ ᱦᱚᱲᱟᱜ, ᱮᱴᱟᱜ ᱚᱲᱟᱜ ᱠᱷᱚᱱ ᱵᱚᱱ ᱟᱯᱱᱟᱨ ᱞᱮᱫᱮᱭᱟ᱾ ᱵᱟᱸᱫ ᱪᱷᱟᱯᱟ ᱨᱮ ᱦᱚᱲᱮ ᱛᱟᱦᱮᱸ ᱠᱟᱱᱟ᱾ ᱟᱡ ᱵᱟᱵᱟ ᱧᱩᱛᱩᱢ ᱛᱮ ᱵᱷᱳᱴ ᱮ ᱧᱟᱢ ᱠᱮᱫᱟ᱾ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱯᱟᱨᱴᱤ ᱥᱤᱢᱵᱚᱞ ᱠᱷᱚᱱ ᱩᱱᱤ ᱵᱚᱱ ᱮᱢᱟᱣᱟᱫᱮ᱾ 2014, 2019 ᱨᱮ ᱟᱹᱰᱤ ᱢᱚᱡᱽ ᱛᱮᱵᱚᱱ ᱫᱚᱦᱚ ᱠᱟᱣᱫᱮ᱾ ᱢᱮᱱᱠᱷᱟᱱ ᱩᱱᱤᱭᱟᱜ ᱢᱤᱫᱴᱮᱡ ᱦᱚᱸ ᱚᱱᱠᱟᱱ ᱠᱟᱹᱢᱤ ᱵᱟᱝ ᱧᱮᱞ ᱞᱮᱱᱟ ᱡᱮ ᱱᱚᱰᱮᱱᱟᱜ ᱦᱚᱲ, ᱱᱚᱰᱮᱱ ᱠᱚ ᱦᱚᱲ ᱞᱟᱹᱜᱤᱫ ᱡᱟᱦᱟᱱᱟᱜ ᱵᱤᱠᱟᱥ ᱨᱮᱭᱟᱜ ᱠᱟᱹᱢᱤ, ᱡᱟᱦᱟᱱᱟᱜ ᱞᱟᱹᱴᱩ ᱢᱟᱪᱷᱟ ᱨᱮᱭᱟᱜ ᱠᱟᱹᱢᱤ᱾ ᱩᱞ ᱯᱩᱞᱤᱭᱟ ᱵᱟᱸᱫᱷ ᱯᱩᱠᱷᱨᱤ ᱢᱟ ᱵᱮᱱᱟᱜ ᱜᱮ, ᱱᱚᱣᱟ ᱢᱟ ᱢᱤᱱᱤᱴ ᱨᱮᱭᱟᱜ ᱠᱟᱛᱷᱟ ᱠᱟᱱᱟ᱾ ᱢᱤᱫ ᱫᱚᱢ ᱰᱤᱥᱤ ᱯᱷᱳᱱ ᱟᱭ ᱞᱮᱠᱷᱟᱱ ᱡᱚᱛᱚ ᱯᱩᱞ ᱟᱨ ᱨᱳᱰ ᱠᱚ ᱵᱮᱱᱟᱜᱼᱟ᱾ ᱢᱮᱱᱠᱷᱟᱱ ᱱᱚᱰᱮᱱᱟᱜ ᱠᱟᱹᱱᱩᱱ ᱢᱮᱱᱟᱜ ᱛᱩᱞᱩᱡ ᱛᱮᱦᱮᱧ ᱟᱵᱚ ᱠᱚ ᱞᱟᱜᱟᱭᱮᱫ ᱵᱚᱱᱟ, ᱩᱡᱟᱹᱲᱮᱫ ᱵᱚᱱᱟ ᱠᱚ, ᱜᱩᱰᱩ ᱞᱮᱠᱟ ᱠᱚ ᱞᱟᱜᱟᱭᱮᱫ ᱵᱚᱱ ᱢᱤᱫ ᱥᱮᱫ ᱠᱷᱚᱱ᱾ ᱟᱞᱮ ᱞᱟᱞᱢᱟᱹᱴᱤᱭᱟᱹ ᱠᱷᱟᱫᱟᱱ ᱡᱚᱵᱚᱨᱡᱚᱥᱛᱤ ᱠᱚ ᱞᱟᱭᱮᱫ ᱠᱟᱱᱟ, ᱯᱚᱭᱥᱟ ᱠᱚ ᱮᱢᱟ ᱠᱚ ᱠᱟᱱᱟ, ᱢᱮᱛᱟ ᱠᱚ ᱠᱟᱱᱟ ᱠᱚ, "ᱯᱚᱭᱥᱟ ᱦᱟᱛᱟᱣ ᱯᱮ, ᱱᱚᱠᱨᱤ ᱦᱟᱛᱟᱣ ᱯᱮ ᱟᱨ ᱱᱚᱣᱟ ᱡᱟᱭᱜᱟ ᱠᱷᱚᱱ ᱚᱪᱚᱜᱚᱜ ᱯᱮ᱾" ᱟᱵᱚ ᱵᱟᱵᱚᱱ ᱵᱟᱰᱟᱭᱟ ᱱᱚᱣᱟ ᱨᱚᱛᱚᱱᱯᱩᱨ ᱟᱛᱳ, ᱱᱚᱣᱟ ᱢᱚᱣᱡᱟ ᱚᱛ ᱞᱟᱛᱟᱨ ᱨᱮ ᱪᱮᱫ ᱞᱮᱠᱟᱱ ᱫᱟᱢ ᱟᱱᱟᱜ ᱡᱤᱱᱤᱥ ᱢᱮᱱᱟᱜᱼᱟ᱾ ᱠᱚᱭᱞᱟ ᱢᱟ ᱢᱮᱱᱟᱜ ᱜᱮ, ᱟᱨᱦᱚᱸ ᱮᱴᱟᱜ ᱞᱮᱠᱟᱱᱟᱜ ᱦᱚᱸ ᱢᱮᱱᱟᱜᱼᱟ, ᱟᱵᱨᱟᱠ ᱢᱮᱱᱟᱜᱼᱟ, ᱤᱭᱩᱨᱮᱱᱤᱭᱟᱢ ᱢᱮᱱᱟᱜᱼᱟ, ᱵᱚᱠᱥᱟᱭᱤᱴ ᱢᱮᱱᱟᱜᱼᱟ᱾ ᱢᱮᱱᱠᱷᱟᱱ ᱫᱤᱞᱞᱤ ᱥᱚᱨᱠᱟᱨ ᱨᱮ ᱫᱩᱲᱩᱵ ᱟᱠᱟᱱ ᱦᱚᱲ, ᱚᱠᱚᱭ ᱫᱚ ᱞᱟᱹᱴᱩ ᱞᱟᱹᱴᱩ ᱵᱤᱜᱽᱜᱟᱱᱤᱠ, ᱞᱟᱹᱴᱩ ᱞᱟᱹᱴᱩ ᱤᱧᱡᱤᱱᱤᱭᱟᱨ ᱠᱚ ᱢᱮᱱᱟᱜ ᱠᱚ, ᱩᱱᱠᱩ ᱠᱚ ᱵᱟᱰᱟᱭᱟ ᱡᱮ ᱨᱚᱛᱚᱱᱯᱩᱨ ᱟᱛᱳ ᱚᱛ ᱞᱟᱛᱟᱨ ᱨᱮ ᱪᱮᱫ ᱠᱚ ᱫᱟᱢ ᱟᱱᱟᱜ ᱡᱤᱱᱤᱥ ᱢᱮᱱᱟᱜᱼᱟ᱾ ᱟᱫᱚ ᱚᱱᱟᱛᱮ ᱛᱮᱦᱮᱧ ᱠᱟᱹᱱᱩᱱ ᱛᱟᱦᱮᱱ ᱛᱩᱞᱩᱡ ᱟᱵᱚ ᱠᱚ ᱩᱡᱟᱹᱲᱮᱫ ᱵᱚᱱᱟ, ᱰᱮᱢ ᱛᱮᱵᱚᱱ ᱩᱡᱟᱹᱲᱚᱜ ᱠᱟᱱᱟ, ᱦᱟᱣᱟᱭ ᱟᱰᱰᱟ ᱛᱮᱵᱚᱱ ᱩᱡᱟᱹᱲᱚᱜ ᱠᱟᱱᱟ, ᱠᱷᱟᱫᱟᱱ ᱛᱮᱵᱚᱱ ᱩᱡᱟᱹᱲᱚᱜ ᱠᱟᱱᱟ, ᱠᱚᱭᱞᱟ ᱠᱷᱟᱫᱟᱱ ᱛᱮᱵᱚᱱ ᱩᱡᱟᱹᱲᱚᱜ ᱠᱟᱱᱟ, ᱫᱷᱤᱨᱤ ᱠᱷᱟᱫᱟᱱ ᱛᱮᱵᱚᱱ ᱩᱡᱟᱹᱲᱚᱜ ᱠᱟᱱᱟ᱾ ᱜᱚᱴᱟ ᱫᱤᱱ ᱟᱵᱚ ᱫᱚ ᱞᱟᱜᱟ ᱨᱮᱜᱮ ᱢᱮᱱᱟᱜ ᱵᱚᱱᱟ᱾ ᱢᱮᱱᱠᱷᱟᱱ ᱵᱤᱠᱟᱥ ᱨᱮᱭᱟᱜ ᱠᱟᱹᱢᱤ ᱛᱤᱥ ᱵᱚᱱ ᱠᱟᱹᱢᱤᱭᱟ? ᱟᱫᱚ ᱢᱟ ᱠᱟᱛᱷᱟ ᱠᱚᱫᱚ ᱟᱭᱢᱟ ᱢᱮᱱᱟᱜᱼᱟ, ᱱᱮᱛᱟ ᱵᱮᱱᱟᱣ ᱦᱩᱭᱩᱜᱼᱟ᱾ ᱟᱯᱮ ᱫᱤᱥᱚᱢ ᱦᱚᱲ ᱴᱷᱮᱱ ᱤᱧ ᱱᱚᱣᱟ ᱥᱟᱯᱲᱟᱣ ᱠᱟᱛᱮ ᱜᱚᱴᱟ ᱨᱟᱲᱟᱧ ᱦᱮᱡ ᱟᱠᱟᱱᱟ᱾ ᱱᱮᱛᱟ ᱵᱚᱱ ᱵᱮᱱᱟᱣᱟ, ᱥᱚᱢᱟᱡᱽ ᱨᱮᱭᱟᱜ ᱢᱤᱢᱤᱫ ᱜᱚᱴᱮᱡ ᱛᱟᱠᱞᱤᱯ ᱞᱟᱹᱱᱟᱹᱭ ᱦᱩᱭᱩᱜᱼᱟ, ᱥᱚᱢᱟᱡᱽ ᱨᱮ ᱞᱟᱦᱟᱜ ᱦᱩᱭᱩᱜᱼᱟ᱾ ᱟᱵᱚᱨᱮᱱ ᱜᱤᱫᱟᱹᱨ ᱯᱤᱫᱟᱹᱨ ᱚᱠᱚᱭ ᱱᱚᱠᱨᱤ ᱞᱟᱭᱚᱠ ᱠᱟᱱ ᱠᱚ, ᱚᱠᱚᱭ ᱰᱤᱜᱽᱨᱤ ᱠᱚ ᱧᱟᱢ ᱟᱠᱟᱫ, ᱩᱱᱠᱩ ᱦᱚᱸ ᱱᱚᱠᱨᱤ ᱠᱚ ᱧᱟᱢᱟ ᱥᱮ ᱵᱟᱠᱚ ᱧᱟᱢᱟ, ᱚᱱᱟ ᱥᱚᱸᱜᱮ ᱢᱚᱛᱞᱚᱵ ᱵᱟᱹᱱᱩᱜᱼᱟ᱾ ᱱᱚᱰᱮᱱᱟᱜ ᱚᱛ ᱦᱟᱥᱟ ᱵᱟᱧᱪᱟᱜᱼᱟ ᱥᱮ ᱵᱟᱝ ᱵᱟᱧᱪᱟᱜᱼᱟ, ᱚᱱᱟ ᱥᱚᱸᱜᱮ ᱦᱚᱸ ᱢᱚᱛᱞᱚᱵ ᱵᱟᱹᱱᱩᱜᱼᱟ᱾ ᱱᱚᱰᱮᱱᱟᱜ ᱨᱟᱡᱽ ᱨᱮ ᱟᱵᱚᱣᱟᱜ ᱡᱚᱛᱚ ᱠᱷᱚᱱ ᱢᱟᱨᱟᱝ ᱟᱜᱼᱥᱟᱨ ᱪᱷᱟᱯᱟ ᱛᱟᱦᱮᱸ ᱠᱟᱱ ᱡᱷᱟᱲᱠᱷᱚᱸᱰ ᱢᱩᱠᱛᱤ ᱢᱳᱨᱪᱟ ᱯᱟᱨᱴᱤ, ᱚᱱᱟ ᱦᱚᱸ ᱵᱟᱧᱪᱟᱜᱼᱟ ᱥᱮ ᱵᱟᱝ ᱵᱟᱧᱪᱟᱜᱼᱟ, ᱚᱱᱟ ᱥᱚᱸᱜᱮ ᱦᱚᱸ ᱢᱚᱛᱞᱚᱵ ᱵᱟᱹᱱᱩᱜᱼᱟ᱾ ᱟᱫᱚ ᱟᱜᱼᱥᱟᱨ ᱪᱷᱟᱯᱟ ᱚᱠᱟ ᱥᱮᱫ ᱪᱟᱞᱟᱣ ᱠᱟᱱᱟ?